ᱥᱟᱱᱟᱢ ᱠᱷᱚᱱ ᱞᱟᱦᱟᱨᱮ ᱟᱵᱚᱨᱮᱱ ᱯᱨᱚᱵᱷᱩ ᱡᱤᱥᱩ ᱢᱟᱹᱥᱤ ᱥᱟᱨᱦᱟᱣ ᱤᱧ ᱮᱢᱟᱭ ᱠᱟᱱᱟ᱾ ᱤᱧ ᱫᱚ ᱡᱟᱱᱟᱢ ᱠᱷᱚᱱ ᱱᱤᱛ ᱫᱷᱟᱹᱵᱤᱡ ᱤᱧ ᱡᱤᱣᱮᱫ ᱮ ᱫᱚᱦᱚ ᱠᱤᱫᱤᱧ ᱧᱩᱛᱩᱢ ᱛᱮ, ᱟᱨ ᱡᱟᱱᱟᱢ ᱠᱷᱚᱱ ᱱᱤᱛ ᱫᱷᱟᱹᱵᱤᱡ ᱤᱧ ᱠᱷᱩᱥᱤ, ᱨᱟᱹᱥᱠᱟᱹ ᱥᱮ ᱢᱚᱡᱽ ᱦᱚᱲᱢᱚ ᱦᱟᱹᱴᱤᱧ ᱟᱱ ᱠᱚᱛᱮ ᱫᱚᱦᱚ ᱠᱤᱫᱤᱧ ᱛᱮ ᱤᱥᱚᱨᱟᱜ ᱜᱮ ᱥᱟᱨᱦᱟᱣ ᱟᱨ ᱢᱟᱱ ᱦᱩᱭᱩᱜ ᱢᱟ᱾ ᱛᱮᱦᱮᱧ ᱱᱚᱣᱟ ᱚᱠᱛᱮ ᱨᱮᱵᱚᱱ ᱧᱮᱞ ᱠᱮᱭᱟ ᱡᱮ ᱱᱚᱣᱟ ᱫᱷᱟᱹᱨᱛᱤ ᱨᱮ ᱟᱭᱢᱟ ᱦᱚᱲ ᱫᱚ ᱟᱠᱚᱣᱟᱜ ᱢᱚᱱ ᱵᱟᱠᱚ ᱠᱟᱥᱛᱟᱣ ᱠᱟᱱᱟ᱾ ᱤᱥᱚᱨ ᱠᱷᱚᱱ ᱫᱤᱱ ᱠᱮ ᱫᱤᱱ ᱥᱟᱺᱜᱤᱧ ᱠᱚ ᱪᱟᱞᱟᱜ ᱠᱟᱱᱟ᱾ ᱟᱠᱚᱣᱟᱜ ᱱᱤᱡᱮᱨ ᱥᱟᱱᱟ ᱨᱮ, ᱟᱠᱚᱣᱟᱜ ᱱᱤᱡᱮᱨ ᱠᱟᱹᱢᱤ ᱨᱮ, ᱟᱠᱚᱣᱟᱜ ᱱᱤᱡᱮᱨ ᱦᱮᱣᱟ ᱪᱟᱞ ᱪᱚᱞᱚᱱ ᱨᱮ ᱵᱟᱹᱲᱤᱡᱟᱜ ᱠᱟᱹᱢᱤ ᱨᱮᱠᱚ ᱦᱮᱣᱟᱣ ᱠᱟᱱᱟ᱾ ᱢᱮᱱᱠᱷᱟᱱ ᱤᱥᱚᱨ ᱵᱟᱠᱚ ᱩᱨᱩᱢ ᱫᱮᱭᱟ, ᱤᱥᱚᱨᱟᱜ ᱠᱟᱛᱷᱟ ᱵᱟᱠᱚ ᱟᱸᱡᱚᱢ ᱫᱟ᱾ ᱫᱩᱠ ᱨᱮᱭᱟᱜ ᱠᱟᱛᱷᱟ ᱠᱟᱱᱟ᱾ ᱟᱨ ᱚᱱᱟ ᱤᱭᱟᱹ ᱛᱮᱦᱮᱧ ᱫᱷᱟᱹᱨᱛᱤ ᱨᱮᱱ ᱢᱟᱱᱣᱟ ᱠᱚᱫᱚ ᱤᱥᱚᱨ ᱵᱟᱭ ᱢᱮᱛᱟ ᱠᱚ ᱠᱟᱱᱟ᱾ ᱯᱟᱥᱴᱚᱨ ᱥᱮᱫ ᱛᱮ, ᱦᱟᱯᱲᱟᱢ ᱥᱮᱫ ᱛᱮ, ᱮᱵᱟᱱᱡᱮᱞᱤᱥᱴ ᱥᱮᱫ ᱛᱮ, ᱟᱨ ᱟᱭᱢᱟ ᱢᱤᱥᱚᱱᱟᱨᱤ ᱠᱚ ᱥᱮᱫ ᱛᱮ ᱤᱥᱚᱨ ᱵᱟᱫᱚ ᱫᱷᱟᱹᱨᱛᱤ ᱨᱮᱱ ᱦᱚᱲ ᱠᱚ ᱢᱮᱛᱟ ᱠᱚ ᱠᱟᱱᱟ ᱡᱮ ᱢᱚᱱ ᱠᱚ ᱟᱹᱪᱩᱨ, ᱡᱮᱢᱚᱱ ᱠᱚ ᱠᱟᱥᱛᱟᱣ, ᱡᱮᱢᱚᱱ ᱟᱠᱚᱣᱟᱜ ᱵᱟᱹᱲᱤᱡ ᱦᱮᱣᱟ, ᱡᱮᱢᱚᱱ ᱟᱠᱚᱣᱟᱜ ᱵᱟᱹᱲᱤᱡ ᱪᱚᱞᱚᱱ ᱥᱮ ᱵᱟᱹᱲᱤᱡ ᱠᱟᱹᱢᱤ ᱠᱷᱚᱱ ᱡᱮᱢᱚᱱ ᱠᱚ ᱵᱷᱮᱜᱟᱨᱚᱜ, ᱡᱮᱢᱚᱱ ᱠᱚ ᱥᱟᱦᱟᱲᱚᱜ, ᱡᱮᱢᱚᱱ ᱠᱚ ᱵᱟᱹᱜᱤᱭᱟᱜ ᱢᱟ ᱚᱱᱟ ᱠᱚ, ᱟᱨ ᱡᱮᱢᱚᱱ ᱡᱤᱥᱩ ᱢᱟᱹᱥᱤ ᱴᱷᱮᱱ ᱠᱚ ᱦᱤᱡᱩᱜ ᱢᱟ᱾ ᱛᱮᱦᱮᱧ ᱡᱤᱥᱩ ᱢᱟᱹᱥᱤ ᱱᱚᱣᱟ ᱟᱵᱚ ᱢᱮᱛᱟ ᱵᱚᱱ ᱠᱟᱱᱟ᱾ ᱵᱚᱱ ᱧᱮᱞᱟ ᱵᱟᱭᱵᱮᱞ ᱨᱮ ᱡᱮ ᱡᱤᱥᱩ ᱢᱟᱹᱥᱤ ᱟᱵᱚ ᱪᱮᱫ ᱢᱮᱛᱟ ᱵᱚᱱ ᱠᱟᱱᱟ, ᱟᱵᱚ ᱠᱟᱥᱛᱟᱣ ᱵᱤᱥᱚᱭ ᱥᱮ ᱟᱵᱚ ᱢᱚᱱ ᱟᱹᱪᱩᱨ ᱵᱤᱥᱚᱭ ᱪᱮᱫ ᱢᱮᱛᱟ ᱵᱚᱱ ᱠᱟᱱᱟ, ᱚᱱᱟ ᱵᱚᱱ ᱧᱮᱞᱟ᱾ ᱛᱮᱦᱮᱧ ᱵᱚᱱ ᱵᱟᱲᱟᱭ ᱜᱮᱭᱟ ᱡᱮ ᱱᱚᱣᱟ ᱠᱚ ᱚᱠᱛᱮ ᱨᱮ ᱟᱭᱢᱟ ᱦᱚᱲ ᱫᱚ ᱢᱚᱱ ᱵᱟᱠᱚ ᱟᱹᱪᱩᱨ ᱫᱟ᱾ ᱦᱮᱸ, ᱱᱚᱣᱟ ᱢᱟᱦᱟᱢᱟᱨᱤ ᱚᱠᱛᱮ ᱡᱟᱦᱟᱸ ᱞᱮᱠᱟᱛᱮ ᱵᱚᱱ ᱵᱟᱧᱪᱟᱣ ᱠᱟᱱᱟ, ᱵᱚᱱ ᱫᱟᱭᱟᱣ ᱠᱟᱱᱟ, ᱱᱤᱛᱚᱜ ᱵᱚᱭᱦᱟ ᱢᱤᱥᱨᱟ ᱠᱚ, ᱥᱚᱢᱚᱭ ᱠᱟᱱᱟ ᱡᱮ ᱟᱵᱚ ᱢᱚᱱ ᱟᱹᱪᱩᱨ ᱞᱟᱹᱜᱤᱫ᱾ ᱛᱚ ᱚᱠᱛᱮ ᱠᱟᱱᱟ ᱡᱮ ᱟᱵᱚ ᱢᱚᱱ ᱡᱤᱥᱩ ᱢᱟᱹᱥᱤ ᱮᱢᱟᱭ ᱞᱟᱹᱜᱤᱫ᱾ ᱩᱱᱤ ᱡᱤᱥᱩ ᱢᱟᱹᱥᱤ ᱚᱠᱚᱭ ᱟᱢ ᱠᱷᱟᱹᱛᱤᱨ ᱛᱮ, ᱚᱠᱚᱭ ᱤᱧ ᱠᱷᱟᱹᱛᱤᱨ ᱛᱮ ᱩᱱᱤ ᱫᱷᱟᱹᱨᱛᱤ ᱨᱮ ᱦᱮᱡ ᱠᱟᱛᱮ ᱚᱠᱚᱭ ᱠᱨᱩᱥ ᱠᱟᱴ ᱨᱮ, ᱚᱠᱚᱭ ᱠᱟᱞᱵᱟᱨᱤ ᱠᱨᱩᱥ ᱨᱮ ᱡᱤᱣᱤ ᱟᱞᱟᱭ ᱠᱮᱫ, ᱟᱨ ᱚᱠᱚᱭᱴᱟᱜ ᱡᱤᱣᱮᱫ ᱵᱮᱨᱮᱫ ᱮᱱ, ᱚᱠᱚᱭ ᱩᱱᱤ ᱥᱮᱨᱢᱟ ᱨᱟᱡᱽ ᱪᱮ ᱪᱟᱞᱟᱣ ᱮᱱ, ᱩᱱᱤ ᱩᱥᱟᱹᱨᱟ ᱜᱮ ᱦᱤᱡᱩᱜ ᱠᱟᱱᱟ ᱟᱨ ᱩᱱᱤ ᱩᱥᱟᱹᱨᱟ ᱜᱮ ᱟᱡ ᱨᱮᱱ ᱦᱚᱲᱮ ᱤᱫᱤ ᱠᱚᱣᱟ᱾ ᱚᱠᱚᱭ ᱢᱚᱱᱮ ᱠᱟᱥᱛᱟᱣ ᱠᱟᱜ, ᱚᱠᱚᱭᱟᱜ ᱢᱚᱱᱮ ᱟᱹᱪᱩᱨ ᱠᱟᱜ, ᱚᱠᱚᱭᱟᱜ ᱵᱟᱹᱲᱤᱡᱟᱜ ᱠᱟᱹᱢᱤ ᱠᱚ ᱥᱟᱦᱟᱲ ᱠᱟᱜ, ᱚᱠᱚᱭ ᱡᱤᱥᱩ ᱢᱟᱹᱥᱤ ᱴᱷᱮᱱ ᱦᱤᱡᱩᱜ ᱦᱮᱡ ᱠᱟᱱ, ᱩᱱᱤ ᱜᱮ ᱵᱟᱧᱪᱟᱣ ᱮ ᱧᱟᱢᱟ, ᱩᱱᱤ ᱜᱮ ᱥᱮᱨᱢᱟ ᱨᱟᱡᱽ ᱥᱮᱴᱮᱨᱟ᱾ ᱛᱤᱥ ᱥᱚᱥᱛᱚᱨ ᱵᱚᱱ ᱪᱮᱫ ᱢᱮᱛᱟ ᱵᱚᱱ ᱠᱟᱱᱟ? ᱱᱚᱰᱮ ᱵᱚᱱ ᱧᱮᱞ ᱞᱮᱠᱟ ᱢᱟᱛᱟᱭ ᱯᱩᱛᱷᱤ 3 ᱨᱮᱭᱟᱜ 2 ᱨᱮ ᱢᱮᱱᱫᱟ, "ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾" ᱚ ᱫᱩᱞᱟᱹᱲᱤᱭᱟᱹ ᱵᱚᱭᱦᱟ ᱢᱤᱥᱨᱟ ᱠᱚ, ᱥᱮᱨᱢᱟ ᱨᱟᱡᱽ ᱫᱚ ᱥᱩᱨ ᱟᱠᱟᱱᱟ᱾ ᱢᱚᱛᱞᱚᱵ, ᱱᱚᱣᱟ ᱢᱟᱦᱟᱢᱟᱨᱤ, ᱱᱚᱣᱟ ᱟᱭᱢᱟ ᱞᱮᱠᱟᱱ ᱵᱚᱱ ᱧᱮᱞ ᱠᱮᱭᱟ, ᱟᱭᱢᱟ ᱞᱮᱠᱟᱱ ᱜᱷᱚᱴᱚᱱᱟ ᱦᱩᱭᱩᱜ ᱠᱟᱱᱟ ᱱᱚᱣᱟ ᱚᱠᱛᱮ ᱨᱮ᱾ ᱢᱟᱦᱟᱢᱟᱨᱤ ᱠᱚ ᱦᱩᱭᱩᱜ ᱠᱟᱱᱟ, ᱜᱚᱡ ᱜᱚᱯᱚᱡ ᱠᱚ ᱦᱩᱭᱩᱜ ᱠᱟᱱᱟ᱾ ᱚᱠᱟᱴᱟᱜ ᱵᱟᱭᱵᱮᱞ ᱨᱮ ᱚᱞ ᱠᱟᱱ ᱡᱤᱥᱩ ᱢᱟᱹᱥᱤ ᱦᱤᱡᱩᱜ ᱞᱟᱦᱟᱨᱮ ᱯᱩᱨᱟᱹ ᱚᱱᱟ ᱠᱚ ᱯᱩᱨᱟᱹᱜ ᱠᱟᱱᱟ᱾ ᱢᱮᱱᱠᱷᱟᱱ ᱢᱟᱱᱣᱟ ᱠᱚᱫᱚ ᱱᱤᱛ ᱦᱚᱸ ᱵᱟᱵᱚᱱ ᱵᱩᱡᱷᱟᱹᱣ ᱠᱟᱜᱼᱟ᱾ ᱮᱱᱛᱮ ᱥᱟᱭᱛᱟᱱ ᱫᱚ ᱟᱹᱰᱤ ᱪᱟᱞᱟᱠ ᱜᱮᱭᱟ᱾ ᱩᱱᱤ ᱫᱚ ᱟᱵᱚ ᱢᱮᱫᱦᱟ ᱠᱚ, ᱟᱵᱚ ᱟᱛᱢᱤᱠ ᱢᱮᱫᱦᱟ, ᱟᱵᱚ ᱚᱱᱛᱚᱨ ᱨᱮᱭᱟᱜ ᱢᱮᱫᱦᱟ ᱠᱚ ᱩᱱᱤ ᱫᱚᱭ ᱵᱚᱱᱫᱚ ᱠᱟᱜᱼᱟ᱾ ᱚᱱᱟᱛᱮ ᱤᱥᱥᱚᱨᱟᱜ ᱦᱤᱡᱩᱜ ᱵᱟᱵᱚᱱ ᱧᱮᱞ ᱛᱤᱭᱳᱜ ᱫᱟᱲᱮᱭᱟᱜ ᱠᱟᱱᱟ᱾ ᱢᱮᱱᱠᱷᱟᱱ ᱫᱩᱞᱟᱹᱲ ᱵᱚᱭᱦᱟ ᱢᱤᱥᱨᱟ ᱠᱚ, ᱤᱥᱥᱚᱨ ᱜᱮ ᱥᱟᱨᱦᱟᱣ ᱦᱩᱭᱩᱜ ᱢᱟ᱾ ᱵᱷᱟᱜᱟᱱ ᱜᱮᱭᱟ ᱯᱮ, ᱛᱮᱦᱮᱧ ᱤᱥᱥᱚᱨ ᱵᱮᱵᱚᱦᱟᱨ ᱠᱤᱫᱤᱧᱟ ᱤᱧ ᱡᱮᱢᱚᱱ ᱟᱯᱮᱧ ᱞᱟᱹᱭ ᱯᱮ, ᱤᱧ ᱵᱟᱲᱟᱭ ᱦᱚᱪᱚ ᱯᱮ ᱡᱮ ᱡᱤᱥᱩ ᱢᱟᱹᱥᱤ ᱩᱥᱟᱹᱨᱟ ᱦᱤᱡᱩᱜ ᱠᱟᱱᱟ᱾ ᱟᱨ ᱵᱚᱱ ᱧᱮᱞ ᱠᱷᱟᱡ, ᱞᱩᱠ ᱯᱩᱛᱷᱤ ᱵᱚᱱ ᱧᱮᱞ ᱠᱷᱟᱡ, 13 ᱦᱟᱹᱴᱤᱧ ᱨᱮ 3 ᱨᱮ ᱢᱮᱱᱫᱟ, ᱡᱩᱫᱤ ᱟᱵᱚ ᱢᱚᱱ ᱡᱩᱫᱤ ᱵᱟᱵᱚᱱ ᱠᱟᱥᱛᱟᱣ ᱞᱮᱠᱷᱟᱡ, ᱡᱩᱫᱤ ᱟᱵᱚ ᱵᱟᱵᱚᱱ ᱠᱟᱥᱛᱟᱣ ᱞᱮᱱᱠᱷᱟᱡ, ᱛᱚᱵᱮ ᱟᱵᱚ ᱫᱚᱵᱚᱱ ᱱᱚᱥᱴᱚᱜᱼᱟ᱾ ᱟᱵᱚ ᱫᱚᱵᱚᱱ ᱱᱚᱥᱴᱚᱜᱼᱟ᱾ ᱱᱚᱰᱮ ᱢᱮᱱᱫᱟ, ᱢᱮᱛᱟ ᱯᱮ ᱠᱟᱹᱱᱟᱹᱧ, ᱵᱟᱝᱢᱟ ᱵᱤᱡ ᱠᱚ ᱢᱚᱱ ᱵᱟᱯᱮ ᱟᱹᱪᱩᱨ ᱞᱮ ᱛᱟᱯᱮ ᱠᱷᱟᱱ, ᱟᱯᱮ ᱡᱚᱛᱚ ᱠᱚ ᱚᱱᱠᱟ ᱜᱮᱯᱮ ᱱᱚᱥᱴᱚᱜᱼᱟ᱾ ᱛᱮᱦᱮᱧ ᱫᱩᱞᱟᱹᱲ ᱵᱚᱭᱦᱟ ᱢᱤᱥᱨᱟ ᱠᱚ, ᱟᱢᱟᱜ ᱱᱚᱣᱟ ᱫᱷᱟᱹᱨᱛᱤ ᱨᱮ ᱜᱟᱹᱰᱤ ᱜᱷᱚᱲᱟ ᱢᱮᱱᱟᱜ ᱛᱟᱢ, ᱵᱟᱝᱞᱟ ᱠᱚ, ᱴᱟᱠᱟ ᱯᱚᱭᱥᱟ ᱠᱚ, ᱫᱟᱢᱟᱱ ᱫᱟᱢᱟᱱ ᱡᱤᱱᱤᱥ ᱠᱚ ᱢᱮᱱᱟᱜ ᱛᱟᱢ, ᱢᱮᱱᱠᱷᱟᱱ ᱢᱤᱫ ᱫᱤᱱ ᱫᱚᱢ ᱱᱚᱥᱴᱚᱜᱼᱟ᱾ ᱢᱤᱫ ᱫᱤᱱ ᱫᱚᱢ ᱱᱚᱥᱴᱚᱜᱼᱟ᱾ ᱡᱩᱫᱤ ᱟᱢ ᱡᱤᱥᱩ ᱢᱟᱹᱥᱤ ᱨᱮᱢ ᱡᱤᱣᱮᱫ ᱠᱟᱱ ᱠᱷᱟᱡ, ᱡᱤᱥᱩ ᱢᱟᱹᱥᱤ ᱨᱮ ᱟᱢ ᱫᱷᱟᱹᱨᱛᱤ ᱨᱮ ᱛᱟᱦᱮᱱ ᱯᱚᱨ ᱡᱩᱫᱤᱢ ᱡᱤᱥᱩ ᱢᱟᱹᱥᱤ ᱨᱮᱢ ᱛᱟᱦᱮᱸ ᱠᱟᱱ ᱠᱷᱟᱡ, ᱟᱨ ᱡᱩᱫᱤᱢ ᱜᱚᱡᱚᱜ ᱨᱮᱦᱚᱸ, ᱛᱤᱨᱮ ᱡᱤᱥᱩ ᱢᱟᱹᱥᱤ ᱦᱤᱡᱩᱜ, ᱩᱱᱨᱮ ᱟᱢ ᱥᱮᱨᱢᱟ ᱨᱟᱡᱽ ᱪᱮᱫ ᱤᱫᱤ ᱢᱮᱭᱟ? ᱟᱢ ᱡᱤᱣᱮᱫ ᱵᱮᱨᱮᱫᱚᱜᱼᱟ ᱥᱮᱨᱢᱟ ᱨᱟᱡᱽ ᱞᱟᱹᱜᱤᱫ᱾ ᱢᱮᱱᱠᱷᱟᱱ ᱡᱩᱫᱤ ᱡᱤᱥᱩ ᱢᱟᱹᱥᱤ ᱨᱮ ᱵᱟᱢ ᱛᱟᱦᱮᱸ ᱠᱟᱱ ᱠᱷᱟᱡ, ᱛᱮᱦᱮᱧ ᱡᱤᱥᱩ ᱢᱟᱹᱥᱤ ᱠᱩᱥᱤᱭᱟᱜ ᱞᱮᱠᱟ ᱵᱟᱢ ᱠᱟᱹᱢᱤ ᱟᱠᱟᱫ ᱠᱷᱟᱡ, ᱛᱮᱦᱮᱧ ᱡᱤᱥᱩ ᱢᱟᱹᱥᱤ ᱡᱩᱫᱤᱢ ᱵᱮᱠᱩᱥᱤ ᱦᱚᱪᱚ ᱠᱷᱟᱡ, ᱡᱤᱥᱩ ᱢᱟᱹᱥᱤᱢ ᱫᱩᱠ ᱦᱚᱪᱚ ᱠᱮᱫᱮ ᱠᱷᱟᱡ, ᱫᱩᱞᱟᱹᱲ ᱵᱚᱭᱦᱟ ᱢᱤᱥᱨᱟ ᱠᱚ, ᱟᱸᱡᱚᱢ ᱛᱟᱵᱚ ᱯᱮ, ᱡᱮ ᱡᱤᱥᱩ ᱢᱟᱹᱥᱤ ᱫᱚ ᱟᱢ ᱥᱮᱨᱢᱟ ᱨᱟᱡᱽ ᱵᱟᱭ ᱤᱫᱤ ᱢᱮᱭᱟ᱾ ᱢᱮᱱᱠᱷᱟᱱ ᱫᱩᱞᱟᱹᱲ ᱵᱚᱭᱦᱟ ᱢᱤᱥᱨᱟ, ᱡᱤᱥᱩ ᱢᱟᱹᱥᱤ ᱱᱤᱛ ᱦᱚᱸ ᱟᱢᱮ ᱫᱟᱭᱟ ᱟᱠᱟᱫ ᱢᱮᱭᱟ, ᱚᱱᱟ ᱤᱭᱟᱹᱛᱮ ᱛᱮᱦᱮᱧ ᱡᱤᱥᱩ ᱢᱟᱹᱥᱤ ᱟᱢ ᱡᱤᱣᱮᱫ ᱮ ᱫᱚᱦᱚ ᱠᱟᱜ ᱢᱮᱭᱟ᱾ ᱮᱱᱛᱮ ᱡᱮᱢᱚᱱ ᱟᱢ ᱡᱮᱢᱚᱱᱮᱢ ᱠᱟᱥᱛᱟᱣ, ᱟᱢ ᱡᱮᱢᱚᱱ ᱢᱚᱱᱮᱢ ᱟᱹᱪᱩᱨ, ᱟᱨ ᱟᱢ ᱡᱮᱢᱚᱱ ᱡᱤᱥᱩ ᱢᱟᱹᱥᱤ ᱴᱷᱮᱱ ᱦᱤᱡᱩᱜ, ᱟᱢ ᱠᱚᱫᱚ ᱥᱮᱨᱢᱟ ᱨᱟᱡᱽ ᱨᱮ ᱵᱟᱧᱪᱟᱣ ᱮᱢ ᱧᱟᱢ᱾ ᱛᱮᱦᱮᱧ ᱤᱧ ᱱᱚᱣᱟ ᱡᱤᱥᱩ ᱢᱟᱹᱥᱤ ᱢᱮᱱ ᱠᱟᱣᱫᱤᱧᱟ ᱡᱮ ᱫᱩᱞᱟᱹᱲ ᱵᱚᱭᱦᱟ, ᱫᱩᱞᱟᱹᱲ ᱵᱟᱹᱵᱩ, ᱤᱧ ᱨᱮᱱ ᱦᱚᱯᱚᱱ, ᱟᱢ ᱠᱷᱟᱹᱛᱤᱨ ᱛᱮ ᱡᱤᱣᱤᱧ ᱟᱞᱟᱭ ᱠᱟᱜᱼᱟ, ᱡᱮᱢᱚᱱ ᱟᱢ ᱵᱟᱧᱪᱟᱣ ᱮᱢ ᱧᱟᱢ᱾ ᱪᱮᱫ ᱢᱚᱱ ᱵᱟᱢ ᱟᱹᱪᱩᱨᱟ? ᱤᱧ ᱚᱱᱟ ᱟᱸᱡᱚᱢ ᱠᱟᱛᱮ ᱛᱤᱧ ᱢᱚᱱᱤᱧ ᱟᱹᱪᱩᱨ ᱫᱟ᱾ ᱤᱧ ᱢᱚᱱ ᱟᱹᱪᱩᱨ ᱥᱟᱱᱟᱭᱤᱧᱟ, ᱟᱨ ᱢᱚᱱᱤᱧ ᱟᱹᱪᱩᱨᱟ, ᱟᱨ ᱤᱧᱟᱹᱜ ᱢᱚᱱ ᱤᱥᱥᱚᱨᱤᱧ ᱮᱢᱟᱭᱟ᱾ ᱮᱱᱛᱮ ᱤᱧ ᱫᱚ ᱥᱮᱨᱢᱟ ᱨᱟᱡᱽ ᱥᱮᱴᱮᱨᱚᱜ ᱥᱟᱱᱟᱧ ᱛᱤᱧᱟ᱾ ᱮᱱᱛᱮ ᱤᱧ ᱫᱚ ᱥᱮᱨᱢᱟ ᱨᱟᱡᱽ ᱨᱮ ᱡᱤᱥᱩ ᱢᱟᱹᱥᱤ ᱛᱟᱦᱮᱸ ᱥᱟᱱᱟᱭᱤᱫᱤᱧᱟ᱾ ᱮᱱᱛᱮ ᱱᱚᱣᱟ ᱠᱟᱹᱭ ᱫᱷᱟᱹᱨᱛᱤ ᱫᱚ ᱵᱮᱠᱟᱨ ᱜᱮᱭᱟ᱾ ᱠᱟᱹᱭ ᱫᱷᱟᱹᱨᱛᱤ ᱫᱚ ᱱᱚᱥᱴᱚᱜᱼᱟ᱾ ᱠᱟᱹᱭ ᱫᱷᱟᱹᱨᱛᱤ ᱠᱩᱥᱤ ᱨᱟᱹᱥᱠᱟᱹ ᱵᱟᱹᱱᱩᱜᱼᱟ᱾ ᱮᱠᱮᱱ ᱫᱩᱠ ᱛᱟᱠᱞᱤᱯ, ᱢᱩᱥᱠᱤᱞ, ᱮᱠᱮᱱ ᱦᱟᱨᱚᱱ ᱠᱚᱥᱴᱚ᱾ ᱚᱠᱚᱭ ᱡᱤᱥᱩ ᱢᱟᱹᱥᱤ ᱨᱮ ᱛᱟᱦᱮᱱ, ᱫᱷᱟᱹᱨᱛᱤ ᱨᱮᱦᱚᱸ ᱡᱮ ᱦᱟᱨᱚᱱ ᱠᱚᱥᱴᱚ ᱠᱚ ᱡᱤᱥᱩ ᱢᱟᱹᱥᱤ ᱛᱮ ᱩᱱᱤ ᱫᱚᱭ ᱵᱟᱧᱪᱟᱣᱮᱭᱟ᱾ ᱧᱮᱞ ᱞᱮᱠᱷᱟᱱ ᱵᱚᱱ ᱡᱚᱦᱚᱱ ᱥᱚᱫᱚᱨ ᱯᱩᱛᱷᱤ 2 ᱦᱟᱹᱴᱤᱧ ᱨᱮᱭᱟᱜ 21 ᱠᱷᱚᱱ 23 ᱨᱮᱵᱚᱱ ᱧᱮᱞ ᱞᱮᱠᱷᱟᱡ, ᱱᱚᱰᱮ ᱢᱮᱱᱫᱟ ᱡᱮ ᱚᱠᱚᱭ ᱢᱟᱱᱣᱟ ᱢᱚᱱ ᱵᱟᱭ ᱠᱟᱥᱛᱟᱣ, ᱡᱮ ᱱᱤᱛ ᱫᱷᱟᱹᱵᱤᱡ ᱡᱤᱥᱩ ᱢᱟᱹᱥᱤ ᱟᱢ ᱥᱚᱢᱚᱭ ᱮᱢ ᱠᱟᱜ ᱢᱮᱭᱟ, ᱱᱤᱛ ᱫᱷᱟᱹᱵᱤᱡ ᱟᱢ ᱡᱤᱥᱩ ᱢᱟᱹᱥᱤ ᱚᱠᱛᱮ ᱮᱢ ᱠᱟᱜ ᱢᱮᱭᱟ, ᱟᱢᱟᱜ ᱢᱚᱱ ᱟᱹᱪᱩᱨ ᱞᱟᱹᱜᱤᱫ, ᱟᱢ ᱡᱤᱥᱩ ᱢᱟᱹᱥᱤ ᱴᱷᱮᱱ ᱦᱤᱡᱩᱜ ᱞᱟᱹᱜᱤᱫ, ᱡᱤᱥᱩ ᱢᱟᱹᱥᱤ ᱴᱷᱮᱱ ᱟᱢᱟᱜ ᱠᱟᱹᱭ ᱟᱸᱜᱚᱪ ᱞᱟᱹᱜᱤᱫ, ᱡᱟᱦᱟᱸᱭ ᱢᱟᱱᱣᱟ ᱴᱷᱮᱱ ᱫᱚ ᱵᱟᱝ, ᱡᱟᱦᱟᱸᱭ ᱯᱚᱯ, ᱡᱟᱦᱟᱸᱭ ᱯᱷᱟᱫᱟᱨ, ᱩᱱᱠᱩ ᱴᱷᱮᱱ ᱫᱚ ᱵᱟᱝ᱾ ᱮᱱᱛᱮ ᱩᱱᱠᱩ ᱫᱚ ᱡᱤᱥᱩ ᱢᱟᱹᱥᱤ ᱵᱟᱝ ᱠᱟᱱᱟ ᱠᱚ᱾ ᱩᱱᱠᱩ ᱫᱚ ᱟᱢᱟᱜ ᱠᱟᱹᱭ ᱵᱟᱠᱚ ᱜᱚᱜ ᱫᱟᱲᱮᱭᱟᱜᱼᱟ, ᱩᱱᱠᱩ ᱫᱚ ᱟᱢᱟᱜ ᱠᱟᱹᱭ ᱵᱟᱠᱚ ᱟᱹᱭᱠᱟᱹᱣ ᱫᱟᱲᱮᱭᱟᱜᱼᱟ᱾ ᱟᱢᱟᱜ ᱠᱟᱹᱭ ᱫᱚ ᱮᱠᱮᱱ ᱡᱤᱥᱩ ᱢᱟᱹᱥᱤ ᱟᱹᱭᱠᱟᱹᱣ ᱫᱟᱲᱮᱭᱟᱜᱼᱟ᱾ ᱛᱤᱦᱤᱧ ᱪᱮᱫ ᱟᱢ ᱩᱱᱤ ᱡᱤᱥᱩ ᱢᱟᱹᱥᱤ ᱴᱷᱮᱱ ᱮᱢ ᱦᱤᱡᱩᱜ ᱠᱟᱱᱟ? ᱠᱚᱭ ᱡᱚᱝ ᱢᱮ, ᱥᱚᱥᱛᱚᱨ ᱯᱩᱛᱷᱤ ᱯᱟᱲᱦᱟᱣ ᱢᱮ, ᱰᱩᱸᱰᱷᱟᱹᱣ ᱢᱮ, ᱟᱨ ᱤᱥᱥᱚᱨ ᱴᱷᱮᱱ ᱥᱚᱢᱚᱭ ᱵᱤᱛᱟᱹᱣ ᱢᱮ᱾ ᱤᱥᱥᱚᱨ ᱟᱢᱮ ᱫᱟᱭᱟᱣ ᱠᱟᱜ ᱢᱮ, ᱤᱥᱥᱚᱨ ᱟᱢᱮ ᱫᱩᱞᱟᱹᱲ ᱠᱟᱜ ᱢᱮᱭᱟ᱾ ᱚᱱᱟ ᱤᱭᱟᱹᱛᱮ ᱱᱤᱛ ᱫᱷᱟᱹᱵᱤᱡ ᱟᱢ ᱡᱤᱣᱮᱫ ᱮ ᱫᱚᱦᱚ ᱠᱟᱜ ᱢᱮᱭᱟ᱾ ᱪᱮᱫ ᱟᱢᱮᱢ ᱠᱟᱥᱛᱟᱣ ᱠᱟᱱᱟ? ᱪᱮᱫ ᱟᱢᱟᱜ ᱢᱚᱱᱮᱢ ᱟᱹᱪᱩᱨ ᱮᱫᱟ ᱛᱤᱦᱤᱧ? ᱡᱚᱦᱚᱱ ᱥᱚᱫᱚᱨ ᱯᱩᱛᱷᱤ 2 ᱨᱮ 21 ᱟᱨ 23 ᱨᱮ ᱱᱚᱰᱮ ᱟᱹᱰᱤ ᱢᱚᱡᱽ ᱠᱟᱛᱷᱟᱭ ᱢᱮᱛᱟ ᱵᱚᱱ ᱠᱟᱱᱟ᱾ ᱱᱚᱰᱮᱭ ᱢᱮᱱᱫᱟ, ᱟᱨ ᱢᱚᱱᱮ ᱟᱹᱪᱩᱨ ᱛᱟᱭᱟ ᱢᱮᱱᱛᱮ ᱚᱠᱛᱮᱧ ᱮᱢᱟ ᱫᱮᱭᱟ, ᱟᱨ ᱟᱭᱟᱜ ᱞᱟᱹᱴ ᱜᱷᱩᱴᱤ ᱠᱷᱚᱱ ᱢᱚᱱ ᱟᱹᱪᱩᱨ ᱛᱟᱭᱟ ᱫᱚ ᱵᱟᱝ ᱥᱟᱱᱟᱭᱮᱫᱮ ᱠᱟᱱᱟ᱾ ᱧᱮᱞ ᱢᱮ, ᱩᱱᱤ ᱯᱟᱨᱠᱚᱢ ᱨᱮᱧ ᱡᱟᱲᱟᱣᱮᱭᱟ, ᱩᱱᱤ ᱛᱩᱞᱩᱡ ᱞᱟᱹᱴ ᱜᱷᱩᱴᱤ ᱠᱚ ᱫᱚᱧ ᱢᱟᱨᱟᱣ ᱥᱟᱱᱛᱟᱣ ᱠᱚᱣᱟ, ᱠᱷᱟᱫᱽᱞᱮ ᱠᱚᱣᱟ, ᱩᱱᱤᱭᱟᱜ ᱠᱟᱹᱢᱤ ᱠᱚ ᱠᱷᱚᱱ ᱢᱚᱱ ᱵᱟᱠᱚ ᱟᱹᱪᱩᱨ ᱞᱮᱛᱟ ᱠᱚ ᱠᱷᱟᱱ᱾ ᱟᱨ ᱩᱱᱤ ᱨᱮᱱ ᱜᱤᱫᱽᱨᱟᱹ ᱠᱚᱫᱚ ᱢᱚᱨᱚᱱ ᱛᱮᱧ ᱜᱚᱡ ᱠᱚᱣᱟ, ᱟᱨ ᱡᱚᱛᱚ ᱢᱟᱱᱰᱮᱨ ᱠᱚᱨᱮᱱ ᱠᱚ ᱫᱚᱠᱚ ᱵᱟᱰᱟᱭ ᱩᱨᱩᱢᱤᱧᱟᱹ, ᱵᱟᱝᱢᱟ ᱤᱧ ᱠᱟᱱ ᱜᱤᱭᱟᱹᱧ ᱢᱚᱱ ᱚᱱᱛᱚᱨ ᱰᱩᱸᱰᱷᱟᱹᱣᱤᱡ ᱫᱚ᱾ ᱡᱤᱥᱩ ᱢᱟᱹᱥᱤ ᱟᱵᱚ ᱢᱚᱱ ᱚᱱᱛᱚᱨᱮ ᱵᱟᱰᱟᱭᱟ᱾ ᱩᱱᱤ ᱱᱤᱛ ᱫᱷᱟᱹᱵᱤᱡ ᱚᱠᱛᱮ ᱮᱢ ᱠᱟᱜ ᱵᱚᱱᱟ, ᱱᱤᱛ ᱫᱷᱟᱹᱵᱤᱡ ᱥᱚᱢᱚᱭ ᱮᱢ ᱠᱟᱜ ᱵᱚᱱᱟ, ᱡᱮᱢᱚᱱ ᱟᱵᱚ ᱢᱚᱱ ᱵᱚᱱ ᱟᱹᱪᱩᱨ, ᱡᱮᱢᱚᱱ ᱟᱵᱚ ᱡᱤᱥᱩ ᱢᱟᱹᱥᱤ ᱵᱚᱱ ᱟᱛᱟᱝ ᱮ, ᱡᱮᱢᱚᱱ ᱡᱤᱥᱩ ᱢᱟᱹᱥᱤ ᱨᱮ ᱥᱚᱢᱚᱭ ᱵᱚᱱ ᱵᱤᱛᱟᱹᱣ᱾ ᱢᱮᱱᱠᱷᱟᱱ ᱟᱵᱚ ᱢᱟᱱᱣᱟ ᱫᱚ ᱫᱩᱠ ᱨᱮᱭᱟᱜ ᱠᱟᱛᱷᱟ, ᱡᱮᱱᱚ ᱠᱟᱹᱭ ᱫᱷᱟᱹᱨᱛᱤ ᱨᱮᱜᱮ ᱢᱮᱱᱟᱜ ᱵᱚᱱᱟ, ᱠᱟᱹᱭ ᱛᱮᱵᱚᱱ ᱯᱮᱨᱮᱡ ᱠᱟᱱᱟ᱾ ᱫᱤᱱ ᱠᱮ ᱫᱤᱱ ᱟᱵᱚ ᱥᱚᱢᱚᱭ ᱵᱚᱱ ᱵᱤᱛᱟᱹᱣ ᱫᱟ ᱠᱟᱹᱭ ᱠᱟᱹᱢᱤ ᱨᱮ᱾ ᱟᱵᱚ ᱠᱟᱹᱭ ᱠᱟᱨᱚᱱ ᱛᱮᱜᱮ ᱛᱮᱦᱮᱧ ᱦᱚᱲ ᱵᱚᱱ ᱱᱚᱥᱴᱚᱜ ᱠᱟᱱᱟ᱾ ᱡᱤᱥᱩ ᱢᱟᱹᱥᱤ ᱛᱮᱦᱮᱧ ᱟᱢ ᱫᱷᱟᱹᱵᱤᱡ, ᱱᱤᱛ ᱫᱷᱟᱹᱵᱤᱡ ᱫᱟᱭᱟ ᱮᱢ ᱟᱠᱟᱫ ᱢᱮᱭᱟ, ᱡᱮᱢᱚᱱ ᱟᱢ ᱵᱟᱧᱪᱟᱜ, ᱡᱮᱢᱚᱱ ᱟᱢ ᱢᱚᱱᱮᱢ ᱟᱹᱪᱩᱨ, ᱡᱮᱢᱚᱱ ᱟᱢ ᱠᱟᱥᱛᱟᱣ, ᱟᱨ ᱡᱮᱢᱚᱱ ᱟᱢ ᱡᱤᱥᱩ ᱢᱟᱹᱥᱤ ᱴᱷᱮᱱ ᱦᱤᱡᱩᱜ᱾ ᱪᱮᱫ ᱛᱮᱦᱮᱧ ᱟᱢ ᱦᱤᱡᱩᱜ ᱥᱟᱱᱟᱭᱮᱫ ᱢᱮᱭᱟ? ᱡᱟᱵ ᱡᱤᱥᱩ ᱢᱟᱹᱥᱤ ᱴᱷᱮᱱ ᱦᱤᱡᱩᱜ ᱥᱟᱱᱟᱭᱮᱫ ᱢᱮᱭᱟ, ᱛᱮᱦᱮᱧ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱢᱟᱦᱟᱢᱟᱨᱤ ᱦᱩᱭᱩᱜ ᱠᱟᱱ ᱨᱮᱦᱚᱸ, ᱤᱥᱚᱨ ᱜᱮ ᱢᱟᱱ ᱟᱨ ᱥᱟᱨᱦᱟᱣ ᱦᱩᱭᱩᱜ ᱢᱟ᱾ ᱤᱥᱚᱨ ᱱᱤᱛ ᱫᱷᱟᱹᱵᱤᱡ ᱠᱷᱩᱥᱤ ᱨᱟᱹᱥᱠᱟᱹᱭ ᱫᱚᱦᱚ ᱠᱟᱫᱤᱧᱟ᱾ ᱤᱥᱚᱨ ᱱᱤᱛ ᱫᱷᱟᱹᱵᱤᱡ ᱤᱧ ᱫᱟᱭᱟ ᱠᱟᱫᱤᱧᱟ᱾ ᱤᱥᱚᱨ ᱱᱤᱛ ᱫᱷᱟᱹᱵᱤᱡ ᱡᱤᱣᱮᱫ ᱮ ᱫᱚᱦᱚ ᱠᱟᱫᱤᱧᱟ᱾ ᱚᱱᱟ ᱢᱚᱛᱚᱡ ᱫᱚ ᱵᱟᱝ, ᱱᱤᱛ ᱫᱷᱟᱹᱵᱤᱡ ᱤᱥᱚᱨ ᱵᱟ ᱤᱧ ᱟᱭᱟᱜ ᱠᱟᱛᱷᱟᱭ ᱯᱨᱚᱪᱟᱨ ᱦᱚᱪᱚᱭᱮᱫᱤᱧᱟ, ᱡᱮ ᱱᱚᱣᱟ ᱥᱳᱥᱟᱞ ᱢᱤᱰᱤᱭᱟ, ᱚᱱᱞᱟᱭᱤᱱ, ᱢᱳᱵᱟᱭᱤᱞ ᱥᱮᱫ ᱛᱮ ᱡᱮᱢᱚᱱ ᱫᱷᱟᱹᱨᱛᱤ ᱨᱮᱱ ᱦᱚᱲ ᱛᱤᱱᱟᱹᱜ ᱦᱚᱲ ᱢᱳᱵᱟᱭᱤᱞ ᱨᱮ ᱥᱚᱢᱚᱭ ᱠᱚ ᱵᱤᱛᱟᱹᱣᱮᱫ ᱠᱟᱱ, ᱱᱤᱛᱚᱜ ᱵᱚᱱ ᱧᱮᱞ ᱠᱮᱭᱟ ᱡᱮ 99% ᱦᱚᱲ ᱫᱚ ᱢᱳᱵᱟᱭᱤᱞ ᱨᱮ ᱥᱚᱢᱚᱭ ᱠᱚ ᱵᱤᱛᱟᱹᱣ ᱮᱫᱟ᱾ ᱟᱨ ᱚᱱᱟ ᱤᱭᱟᱹᱛᱮ ᱤᱥᱚᱨ ᱵᱟᱭ ᱱᱚᱣᱟᱭ ᱵᱮᱣᱦᱟᱨ ᱫᱤᱧᱟᱹ, ᱡᱮᱢᱚᱱ ᱤᱥᱚᱨ ᱵᱟ ᱠᱟᱛᱷᱟ ᱡᱮᱢᱚᱱ ᱢᱳᱵᱟᱭᱤᱞ ᱨᱮ, ᱥᱳᱥᱟᱞ ᱢᱤᱰᱤᱭᱟ ᱨᱮ ᱯᱨᱚᱪᱟᱨᱚᱜ, ᱡᱮᱢᱚᱱ ᱦᱚᱲ ᱠᱚ ᱵᱚᱫᱚᱞ ᱟᱠᱚᱣᱟᱜ ᱢᱚᱱ, ᱟᱨ ᱚᱱᱠᱟᱛᱮ ᱡᱮᱢᱚᱱ ᱡᱤᱥᱩ ᱢᱟᱹᱥᱤ ᱠᱚ ᱟᱛᱟᱝ ᱮ ᱟᱨ ᱡᱤᱥᱩ ᱢᱟᱹᱥᱤ ᱨᱮ ᱵᱟᱧᱪᱟᱣ ᱠᱚ ᱧᱟᱢ᱾ ᱪᱮᱫ ᱫᱩᱞᱟᱹᱲ ᱵᱚᱭᱦᱟ ᱢᱤᱥᱨᱟ ᱠᱚ, ᱛᱮᱦᱮᱧ ᱟᱢ ᱵᱟᱧᱪᱟᱜ ᱥᱟᱱᱟᱭᱮᱫ ᱢᱮᱭᱟ? ᱪᱮᱫ ᱛᱮᱦᱮᱧ ᱟᱢ ᱡᱤᱥᱩ ᱢᱟᱹᱥᱤ ᱴᱷᱮᱱ ᱵᱟᱧᱪᱟᱜ ᱥᱟᱱᱟᱭᱮᱫ ᱢᱮᱭᱟ? ᱛᱮᱦᱮᱧ ᱥᱚᱥᱛᱚᱨ ᱯᱩᱛᱷᱤ ᱢᱮᱛᱟᱢ ᱠᱟᱱᱟ, ᱫᱮᱞᱟ ᱵᱚᱱ ᱟᱵᱚ ᱠᱟᱹᱭ ᱠᱚᱵᱚᱱ ᱟᱸᱜᱚᱪ ᱢᱟ᱾ ᱡᱤᱥᱩ ᱢᱟᱹᱥᱤ ᱫᱚ ᱟᱵᱚ ᱠᱟᱹᱭ ᱮ ᱟᱛᱟᱝ ᱛᱟᱵᱚᱱᱟ᱾ ᱡᱤᱥᱩ ᱢᱟᱹᱥᱤ ᱫᱚ ᱟᱵᱚ ᱠᱟᱹᱭ ᱮ ᱜᱚᱜ ᱛᱟᱵᱚᱱᱟ᱾ ᱡᱤᱥᱩ ᱢᱟᱹᱥᱤ ᱫᱚ ᱟᱵᱚᱣᱟᱜ ᱠᱟᱹᱭ ᱮ ᱪᱟᱵᱟᱭ ᱛᱟᱵᱚᱱᱟ᱾ ᱛᱮᱦᱮᱧ ᱤᱧ ᱥᱮᱫ ᱠᱷᱚᱱ ᱱᱚᱣᱟ ᱜᱮ ᱠᱟᱛᱷᱟ ᱥᱮ ᱱᱚᱣᱟ ᱜᱮ ᱨᱚᱲ ᱥᱟᱰᱮ ᱫᱚ ᱡᱮ ᱛᱮᱦᱮᱧ ᱟᱢ ᱟᱢᱟᱜ ᱢᱚᱱᱮᱢ ᱟᱹᱪᱩᱨᱟ ᱥᱮ ᱵᱟᱝ? ᱤᱧ ᱤᱧᱟᱹᱜ ᱢᱚᱱ ᱡᱤᱥᱩ ᱢᱟᱹᱥᱤᱧ ᱮᱢᱟᱭᱟ᱾ ᱡᱮ ᱡᱤᱥᱩ ᱢᱟᱹᱥᱤ ᱤᱧᱟᱹᱜ ᱢᱚᱱᱮ ᱵᱟᱲᱟᱭᱟ, ᱤᱧᱟᱹᱜ ᱚᱱᱛᱚᱨᱮ ᱵᱟᱲᱟᱭᱟ, ᱤᱧᱟᱹᱜ ᱚᱱᱛᱚᱨᱮ ᱰᱩᱸᱰᱷᱟᱹᱣ ᱫᱟ, ᱟᱨ ᱵᱟᱲᱟᱭᱟᱹᱧ ᱡᱤᱥᱩ ᱢᱟᱹᱥᱤ ᱜᱮ ᱤᱧᱟᱹᱜ ᱠᱟᱹᱭ ᱠᱚ ᱡᱚᱛᱚᱭ ᱥᱟᱯᱷᱟᱭ ᱛᱤᱧᱟᱹ, ᱟᱨ ᱩᱱᱤ ᱜᱮ ᱫᱷᱟᱹᱨᱛᱤ ᱨᱮ ᱠᱩᱥᱤ ᱨᱟᱹᱥᱠᱟᱹᱭ ᱫᱚᱦᱚᱭᱤᱧᱟᱹ, ᱟᱨ ᱫᱷᱟᱹᱨᱛᱤ ᱨᱮ ᱢᱚᱡᱽ ᱦᱚᱲᱮ ᱵᱮᱱᱟᱣᱤᱧᱟᱹ, ᱟᱨ ᱩᱱᱤ ᱥᱮᱨᱢᱟ ᱨᱟᱡᱽ ᱨᱮ ᱥᱮᱴᱮᱨ ᱫᱟᱲᱮᱭᱟᱹᱧᱟᱹ᱾ ᱛᱚ ᱟᱯᱮ ᱥᱟᱱᱟᱢ ᱠᱚᱧ ᱱᱮᱦᱚᱨ ᱯᱮ ᱠᱟᱱᱟ, ᱫᱟᱭᱟ ᱠᱟᱛᱮ ᱤᱥᱚᱨᱟᱜ ᱠᱟᱛᱷᱟ ᱟᱸᱡᱚᱢ ᱛᱟᱵᱚᱱ ᱯᱮ, ᱫᱟᱭᱟ ᱠᱟᱛᱮ ᱤᱥᱚᱨᱟᱜ ᱵᱟᱧᱪᱟᱣ ᱠᱟᱛᱷᱟ ᱯᱟᱲᱦᱟᱣ ᱛᱟᱵᱚᱱ ᱯᱮ, ᱟᱨ ᱤᱥᱚᱨ ᱴᱷᱮᱱ ᱦᱤᱡᱩᱜ ᱯᱮ, ᱟᱨ ᱡᱟᱦᱟᱱ ᱡᱟᱹᱨᱩᱲ ᱠᱩᱠᱞᱤ ᱢᱮᱱᱟᱜ ᱛᱟᱯᱮᱭᱟ, ᱤᱥᱚᱨᱟᱜ ᱠᱟᱛᱷᱟ ᱵᱟᱰᱟᱭ ᱥᱟᱱᱟ ᱯᱮ, ᱤᱧ ᱯᱮ ᱠᱚᱱᱴᱮᱠᱴ ᱫᱟᱲᱮᱭᱟᱹᱧᱟ, ᱟᱨ ᱫᱮᱞᱟ ᱵᱚᱱ ᱤᱥᱚᱨ ᱴᱷᱮᱱ ᱵᱚᱱ ᱞᱟᱦᱟᱜ, ᱚᱱᱠᱟᱛᱮ ᱵᱟᱧᱪᱟᱣ ᱵᱚᱱ ᱧᱟᱢ᱾ ᱤᱥᱚᱨ ᱟᱵᱚ ᱥᱟᱱᱟᱢ ᱠᱚ ᱜᱚᱲᱚ ᱟᱨ ᱯᱷᱚᱨᱵᱚᱱ ᱢᱟ᱾ ᱟᱢᱮᱱ᱾